ᱫᱟᱫᱟ, ᱚᱠᱟ ᱨᱮᱭᱟᱢ ᱧᱩᱨ ᱠᱮᱜᱼᱟ? ᱦᱟᱱᱮ ᱱᱤᱢᱟᱹᱭ ᱟᱲᱮ ᱨᱮᱭᱟ᱾ ᱱᱤᱢᱟᱹᱭ ᱟᱲᱮ ᱨᱮ? ᱤᱧ ᱢᱟ ᱜᱷᱟᱥ ᱜᱮ ᱵᱟᱹᱧ ᱧᱟᱢᱮᱫ ᱫᱚ᱾ ᱦᱚᱞᱟ ᱢᱟᱫᱷᱮᱨ ᱠᱷᱚᱱᱤᱧ ᱯᱟᱱᱛᱮ᱾ ᱡᱚᱡᱚ ᱰᱩᱝᱨᱤ ᱪᱟᱞᱟᱜ ᱢᱮᱥᱮ ᱱᱟ, ᱚᱸᱰᱮᱢ ᱧᱟᱢᱟ᱾ ᱚᱠᱟ ᱚᱸᱰᱮ? ᱚᱸᱰᱮ ᱫᱚ ᱭᱟ, ᱪᱟᱞᱟᱣ ᱞᱮᱱ ᱛᱟᱦᱮᱸ, ᱧᱟᱢ ᱜᱮ ᱵᱟᱹᱧ ᱧᱟᱢᱮᱫᱼᱟ, ᱫᱤᱱ ᱦᱤᱞᱳᱜ ᱤᱧ ᱪᱟᱞᱟᱜ ᱠᱟᱱᱟ᱾ ᱛᱟᱦᱞᱮ ᱯᱩᱪᱩᱡ ᱤᱨ ᱠᱮᱭᱟ᱾ ᱯᱩᱪᱩᱡ ᱤᱨ ᱠᱮᱭᱟ᱾ ᱟᱪᱪᱷᱟ, ᱴᱷᱤᱠ ᱜᱮᱭᱟ ᱱᱟᱜ ᱛᱚᱵᱮ᱾ ᱦᱚᱸ, ᱴᱷᱤᱠ ᱜᱮᱭᱟ, ᱟᱨᱦᱚᱸ ᱞᱟᱝ ᱧᱟᱯᱟᱢᱟ ᱱᱟᱜ᱾ ᱦᱚᱸ᱾ ᱥᱩᱴᱤᱝᱚᱜ ᱠᱟᱱᱟ᱾ ᱫᱟᱫᱟ, ᱚᱱᱛᱮ ᱜᱷᱟᱥ ᱤᱨᱚᱜ ᱤᱧ ᱪᱟᱞᱟᱜ ᱠᱟᱱ ᱛᱟᱦᱮᱸᱫ, ᱧᱟᱢᱟᱹᱧ ᱥᱮ ᱵᱟᱝ? ᱭᱟ, ᱚᱱᱟ ᱠᱚᱨᱮ ᱢᱟ ᱡᱚᱛᱚ ᱠᱚ ᱤᱨ ᱪᱟᱵᱟ ᱟᱠᱟᱫ ᱫᱚ, ᱟᱨ ᱪᱷᱟᱴᱟᱣ ᱟᱠᱟᱫ ᱠᱚ ᱟᱲᱮ ᱠᱚ᱾ ᱜᱷᱟᱥ ᱠᱚᱫᱚ ᱵᱟᱢ ᱧᱟᱢᱟ᱾ ᱜᱷᱟᱥ ᱠᱚᱫᱚ ᱛᱟᱦᱞᱮ, ᱦᱚᱞᱟ ᱢᱟᱫᱷᱮᱨ ᱠᱷᱚᱱ ᱜᱷᱟᱥ ᱯᱟᱸᱡᱟ ᱨᱮᱜᱮ ᱢᱤᱱᱟᱹᱧᱟ᱾ ᱟᱨ ᱰᱟᱭᱨᱮᱠᱴ ᱤᱧ ᱨᱳᱜᱟ ᱪᱟᱵᱟᱭᱮᱱ ᱫᱚ᱾ ᱟᱪᱪᱷᱟ᱾ ᱫᱤᱱ ᱦᱤᱞᱳᱜ ᱤᱨ, ᱟᱨ ᱵᱩᱜᱤ ᱛᱚᱨᱟ ᱵᱟᱹᱦᱩ ᱮᱜᱮᱨ, ᱞᱟᱹᱭᱟᱢ ᱠᱟᱹᱱᱟᱹᱧ ᱜᱷᱟᱥ ᱵᱟᱹᱧ ᱤᱨ ᱛᱮ᱾ ᱭᱟ, ᱚᱱᱟ ᱠᱚᱨᱮ ᱡᱟᱵ ᱢᱮᱱᱟᱜ, ᱧᱮᱞ ᱢᱮ᱾ ᱡᱟᱵ ᱜᱷᱟᱥ ᱨᱮ ᱠᱷᱟᱣᱟ ᱠᱷᱟᱱ᱾ ᱴᱷᱤᱠ ᱜᱮᱭᱟ, ᱚᱱᱟ ᱵᱟᱝᱠᱷᱟᱱ ᱫᱚ ᱡᱟᱦᱟᱸ ᱠᱚᱜᱮ ᱤᱨ ᱤᱫᱤ ᱦᱩᱭᱩᱜᱼᱟ, ᱡᱟ᱾ ᱟᱨ ᱪᱟᱵᱟ ᱠᱮᱜᱼᱟᱢ ᱥᱮ ᱵᱟᱝ ᱨᱚᱦᱚᱭ ᱠᱚ? ᱟᱨ ᱚᱠᱟᱨᱮ? ᱱᱤᱛᱚᱜ ᱫᱟᱜ ᱜᱮ ᱪᱟᱵᱟᱭᱮᱱ ᱫᱚ᱾ ᱫᱟᱜ ᱜᱮ ᱪᱟᱵᱟᱭᱮᱱᱟ? ᱦᱳᱭ᱾ ᱴᱷᱤᱠ ᱜᱮᱭᱟ ᱱᱟᱜ, ᱛᱚᱵᱮ ᱫᱟᱜ ᱜᱮᱭᱟ ᱱᱟᱜ, ᱟᱢ ᱵᱟᱝᱠᱷᱟᱱ ᱢᱮᱥᱤᱱ ᱨᱮᱦᱚᱸ ᱟᱹᱜᱩᱭ ᱢᱮ, ᱡᱟᱦᱟᱸᱭᱟᱜ ᱜᱮ, ᱟᱞᱮᱭᱟᱜ ᱢᱮᱱᱟᱜ ᱫᱚ᱾ ᱟᱪᱪᱷᱟ, ᱦᱩᱰᱤᱧ ᱧᱚᱜᱟᱜ᱾ ᱟᱯᱮᱭᱟᱜ ᱨᱮᱦᱚᱸ ᱟᱹᱜᱩᱭ ᱦᱩᱭᱩᱜᱼᱟ, ᱪᱤᱠᱟᱹᱭᱟᱢ ᱟᱫᱚ᱾ ᱴᱷᱤᱠ ᱜᱮᱭᱟ ᱱᱟᱜ ᱛᱚᱵᱮ᱾ ᱴᱷᱤᱠ ᱜᱮᱭᱟ, ᱦᱮᱸ? ᱦᱳᱭ, ᱴᱷᱤᱠ ᱜᱮᱭᱟ᱾ ᱟᱨᱦᱚᱸ ᱞᱟᱝ ᱧᱟᱯᱟᱢᱟ ᱱᱟᱜ᱾ ᱦᱳᱭ, ᱧᱟᱯᱟᱢ᱾ ᱡᱟᱦᱟᱸ ᱛᱤᱥ ᱜᱮ᱾ Oh my God. ᱭᱟ, ᱟᱫᱚ ᱵᱩᱲᱦᱤ ᱮᱴᱟᱜ ᱥᱮᱫ ᱜᱮ ᱪᱟᱞᱟᱜ ᱜᱮᱭᱟ᱾ ᱦᱟᱯᱮ ᱟᱹᱪᱩᱨ ᱦᱩᱭᱩᱜᱼᱟ ᱠᱟᱹᱴᱤᱡ᱾ ᱟᱹᱜᱩᱨ ᱢᱟᱲᱟᱝ ᱡᱚᱢ ᱢᱮ᱾ ᱭᱟ, ᱢᱮᱱ᱾ ᱱᱩᱠᱩ ᱛᱤᱱᱟᱹᱜ ᱵᱟᱲᱟ ᱦᱚᱪᱚᱭᱮᱫ ᱢᱮᱭᱟ, ᱵᱩᱲᱦᱤ ᱜᱮ᱾ ᱟᱹᱜᱩᱨ ᱨᱮ ᱵᱩᱲᱦᱤ ᱜᱮ᱾ ᱟᱹᱜᱩᱨ᱾ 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 ᱟᱭᱳ, ᱟᱹᱰᱤ ᱡᱳᱨᱮ ᱡᱟᱹᱱᱩᱢ ᱢᱮ᱾ ᱟᱹᱰᱤ ᱠᱚᱥᱴᱚ ᱮᱢ ᱵᱩᱡᱷᱟᱹᱣᱟ᱾ ᱵᱩᱲᱦᱤ ᱜᱮᱭᱟ ᱛᱚ᱾ ᱟᱹᱜᱩᱨ᱾ ᱟᱹᱜᱩᱨ ᱦᱟᱸᱜ᱾ ᱚᱠᱟ ᱥᱮᱫ ᱮᱢ ᱫᱟᱹᱲᱮᱜᱼᱟ? ᱦᱟᱯᱮ᱾ ᱧᱟᱢᱮᱢ ᱦᱟᱯᱮ, ᱛᱚᱣᱟ ᱞᱟᱝ ᱫᱩᱦᱟᱹᱣ ᱢᱮᱭᱟ ᱱᱟᱦᱟᱜ᱾ ᱱᱚᱜᱼᱚ ᱱᱚᱰᱮ ᱜᱮ ᱧᱟᱢ ᱢᱟ ᱧᱟᱢ ᱠᱮᱫ ᱫᱚ, ᱟᱨ ᱤᱧᱤᱡ ᱵᱚᱭᱦᱟ ᱞᱟᱹᱭᱮᱫᱼᱟ ᱦᱟᱱᱛᱮ ᱨᱮ ᱢᱮᱱᱟᱜᱼᱟ᱾ ᱟᱨ ᱫᱟᱫᱟ ᱫᱚ ᱮᱲᱮ ᱠᱤᱫᱤᱧᱟ ᱥᱮ ᱪᱮᱫ? ᱱᱚᱰᱮ ᱥᱩᱨ ᱨᱮᱜᱮᱧ ᱧᱟᱢ ᱠᱮᱫᱮᱭᱟ᱾ ᱟᱨ ᱩᱱᱤ ᱵᱚᱦᱩᱛ ᱪᱚᱝ ᱮᱲᱮ ᱠᱚᱣᱟ ᱦᱚᱲ᱾ ᱟᱡ ᱞᱟᱹᱜᱤᱫ᱾ ᱟᱡ ᱤᱨ ᱥᱟᱱᱟᱭᱮ ᱠᱟᱱᱟ ᱯᱟᱞᱮ ᱱᱚᱣᱟ ᱠᱚᱨᱮ᱾ ᱵᱟᱠᱷᱟᱱ ᱱᱚᱣᱟ ᱠᱚᱨᱮ ᱜᱮ ᱱᱩᱠᱩ ᱢᱮᱱᱟᱜᱼᱟ ᱥᱩᱨ ᱨᱮ᱾ ᱱᱚᱣᱟ ᱟᱨ ᱫᱚᱦᱲᱟ ᱞᱟᱝ ᱧᱟᱢ ᱠᱷᱟᱱ ᱥᱚᱠᱛᱚ ᱞᱟᱝ ᱨᱟᱹᱜᱤᱜ ᱠᱟᱱᱟ᱾ ᱵᱟᱠᱷᱟᱱ ᱱᱩᱭ ᱟᱵᱚᱣᱟᱜ ᱤᱭᱟᱹ ᱨᱮᱜᱮ ᱛᱚ ᱢᱮᱱᱟᱜᱼᱟ᱾ ᱥᱩᱨ ᱨᱮ᱾ ᱟᱹᱰᱤ ᱮᱲᱮ ᱟᱡ ᱱᱩᱭ᱾ ᱟᱪᱪᱷᱟ, ᱡᱟᱦᱟᱸ ᱠᱟᱱ ᱜᱮ ᱟᱯᱮ ᱤᱨ ᱞᱟᱹᱜᱤᱫ᱾ ᱟᱨ ᱫᱷᱤᱱᱟᱹᱝ ᱱᱟᱜ ᱟᱨᱚ ᱦᱟᱱᱛᱮ ᱨᱮ ᱵᱚᱞ ᱛᱷᱤᱭᱟᱹ ᱦᱩᱭᱩᱜ ᱠᱟᱱᱟ ᱱᱟᱜ, ᱱᱤᱛᱚᱜ ᱞᱚᱜᱚᱱ ᱧᱚᱜ ᱤᱧ ᱤᱨ ᱞᱮᱜᱮ, ᱩᱴᱷᱟᱹᱜ ᱦᱩᱭᱩᱜᱼᱟ ᱱᱟᱜ᱾ ᱟᱨᱚ ᱟᱲᱮ ᱢᱟᱹᱞᱤᱠ ᱠᱚᱠᱚ ᱦᱤᱡᱩᱜᱼᱟ ᱱᱟᱜ᱾ ᱟᱞᱮ ᱦᱤᱡᱩᱜ ᱠᱟᱱ ᱜᱮᱭᱟ᱾ ᱟᱨ ᱱᱤᱛᱚᱜ ᱜᱷᱟᱥ ᱨᱮᱭᱟᱜ ᱚᱵᱷᱟᱵᱽ ᱥᱮ ᱟᱹᱰᱤ ᱢᱩᱥᱠᱤᱞ ᱠᱟᱱᱟ᱾ ᱟᱲᱮ ᱢᱟᱹᱞᱤᱠ ᱠᱚᱠᱚ ᱦᱤᱡᱩᱜ ᱜᱮᱭᱟ ᱱᱤᱛᱚᱜ᱾ ᱟᱯᱮ ᱞᱚᱜᱚᱱ ᱧᱚᱜ ᱤᱧ ᱤᱨ ᱞᱮᱜᱮ, ᱟᱨ ᱚᱱᱟ ᱵᱚᱞ ᱛᱷᱤᱭᱟᱹ ᱧᱮᱞ ᱪᱟᱞᱟᱜ ᱦᱩᱭᱩᱜᱼᱟ᱾ ᱚᱱᱛᱮ ᱦᱚᱨ ᱚᱲᱟᱜ᱾ ᱭᱟ, ᱱᱚᱜᱼᱚ ᱱᱟ ᱜᱚᱰᱟ ᱨᱮ ᱵᱟᱠᱷᱟᱡ ᱵᱚᱱ ᱜᱚᱡ ᱠᱚᱣᱟ᱾ ᱚᱸᱰᱮ ᱫᱟᱜ ᱰᱷᱮᱨ ᱜᱮ ᱧᱮᱞᱚᱜ ᱠᱟᱱᱟ, ᱦᱮᱱᱟᱜ ᱠᱚᱣᱟ ᱯᱟᱞᱮ᱾ ᱦᱮᱱᱟᱜ ᱠᱚᱣᱟ᱾ ᱟᱨ ᱵᱟᱠᱷᱟᱡ ᱫᱚ ᱦᱟᱱᱟ ᱞᱟᱛᱟᱨ ᱧᱚᱜ ᱨᱮ ᱢᱟ ᱱᱚᱰᱮ ᱵᱚᱱ ᱦᱳᱭ, ᱚᱱᱛᱮ ᱨᱮᱜᱮ ᱵᱚᱱ ᱧᱮᱞ᱾ ᱚᱠᱟᱴᱟᱜ ᱵᱤᱱ ᱧᱮᱞᱟ? ᱢᱟ, ᱤᱧ ᱡᱷᱚᱲᱟᱭᱮᱫ ᱠᱚᱣᱟ᱾ ᱪᱟᱞᱟᱜ ᱠᱟᱱᱟ ᱠᱚ᱾ ᱢᱟ, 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 ᱞᱟᱜᱟᱜ ᱠᱟᱱ ᱜᱮᱭᱟ᱾ ᱫᱚᱱᱮᱫ ᱯᱮ᱾ ᱢᱟ, ᱢᱟ, ᱢᱟ᱾ ᱢᱟ, ᱢᱟ ᱥᱮ᱾ ᱵᱮᱥ ᱪᱮᱦᱨᱟ ᱚᱰᱟᱣ ᱯᱮ᱾ ᱪᱮᱦᱨᱟ ᱜᱮ ᱚᱰᱟᱣ ᱚᱰᱟᱣ ᱫᱚ᱾ ᱵᱟᱠᱷᱟᱱ ᱡᱚᱛᱚ ᱠᱚ ᱪᱟᱞᱟᱜᱼᱟ᱾ ᱠᱷᱟᱹᱞᱤ ᱜᱮ ᱱᱟᱦᱟᱜ ᱵᱚᱱ ᱟᱨᱮᱡ ᱛᱮ ᱱᱟᱦᱟᱜ ᱤᱭᱟᱹ ᱚᱰᱟᱣ᱾ ᱵᱟᱵᱚ ᱥᱟᱵ ᱫᱟᱲᱮᱭᱟᱠᱚᱣᱟ ᱱᱟᱦᱟᱜ, ᱠᱷᱟᱹᱞᱤ ᱛᱟᱭ ᱦᱚᱸ᱾ ᱛᱚ ᱦᱟᱱᱛᱮ, ᱦᱟᱱᱛᱮ ᱠᱷᱚᱱ᱾ ᱟᱢ ᱦᱚᱨᱚ ᱦᱟᱛᱟᱲ᱾ ᱢᱟ, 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 ᱢᱟ᱾ ᱢᱟᱨᱟᱝ ᱠᱚ ᱜᱮᱭᱟ᱾ ᱚᱦᱚ, ᱥᱠᱩᱞ ᱴᱟᱭᱤᱢ ᱦᱩᱭᱱᱟ᱾ ᱤᱧ ᱪᱟᱞᱟᱜᱼᱟ᱾ ᱛᱚ ᱚᱸᱰᱮ ᱵᱟᱹᱱᱩᱜᱼᱟ᱾ ᱟᱪᱪᱷᱟ, ᱛᱮᱦᱮᱧ ᱫᱚ ᱠᱩᱲᱤ ᱠᱚ ᱵᱟᱠᱚ ᱦᱮᱡ ᱞᱮᱱᱟ ᱥᱮ ᱪᱮᱫ? ᱟᱹᱰᱤ ᱯᱷᱟᱸᱠᱟ ᱯᱷᱟᱸᱠᱟ ᱜᱮ ᱵᱩᱡᱷᱟᱹᱜ ᱠᱟᱱᱟ᱾ ᱟᱹᱰᱤ ᱢᱟᱲᱟᱝ ᱥᱮᱫ ᱥᱮᱴᱮᱨ ᱞᱮᱱᱟ᱾ ᱟᱪᱪᱷᱟ, ᱪᱚᱞᱚ᱾ ᱪᱮᱫ ᱞᱮᱠᱟ? ᱜᱟᱯᱟ ᱵᱚᱞ ᱯᱮ ᱧᱮᱞ ᱪᱟᱞᱟᱜᱼᱟ? ᱪᱮᱫ ᱧᱮᱞᱟ? ᱪᱮᱫ ᱧᱮᱞᱟ? ᱟᱨ ᱤᱧ ᱫᱚᱧ ᱪᱤᱠᱟᱹᱭ ᱢᱮᱭᱟ ᱤᱧ? ᱟᱨ ᱪᱤᱠᱟᱹᱭ? ᱟᱨᱮ ᱤᱧ ᱜᱮ ᱢᱩᱥᱠᱤᱞ ᱪᱟᱵᱟᱧ ᱠᱟᱱᱟ, ᱪᱤᱠᱟᱹᱭ ᱢᱮᱭᱟ ᱤᱧ? ᱟᱢ ᱯᱟᱲᱦᱟᱣ ᱫᱟᱲᱮᱭᱟᱜ ᱠᱟᱱ ᱜᱮᱭᱟ᱾ ᱵᱟᱝᱟ, ᱤᱧ ᱫᱚ ᱵᱟᱝ ᱠᱟᱹᱱᱟᱹᱧ᱾ ᱟᱢ ᱠᱟᱱ ᱜᱮᱭᱟᱢ, ᱠᱟᱱ ᱜᱮᱭᱟᱢ᱾ ᱦᱟᱹᱴ, ᱤᱧ ᱫᱚ ᱵᱟᱝ ᱠᱟᱹᱱᱟᱹᱧ᱾ ᱟᱢ ᱠᱟᱱ ᱜᱮᱭᱟᱢ᱾ ᱠᱷᱟᱹᱞᱤ ᱛᱮ ᱤᱧ ᱫᱚ ᱵᱟᱝ ᱠᱟᱹᱱᱟᱹᱧ᱾ ᱟᱢ ᱠᱟᱱ ᱜᱮᱭᱟᱢ᱾ ᱟᱢ ᱠᱟᱱ ᱜᱮᱭᱟᱢ᱾ ᱫᱩᱲᱩᱵ ᱯᱮ, ᱫᱩᱲᱩᱵ ᱯᱮ, ᱫᱩᱲᱩᱵ ᱯᱮ, ᱫᱩᱲᱩᱵ ᱯᱮ᱾ ᱦᱟᱞᱞᱟᱭᱮᱫ ᱛᱟᱦᱮᱸ, ᱢᱟᱥᱮ ᱞᱟᱹᱭ ᱯᱮ᱾ ᱩᱱᱠᱤᱱ ᱠᱤᱱ ᱦᱟᱞᱞᱟᱭᱮᱫᱼᱟ, ᱱᱩᱭ ᱟᱨ ᱱᱩᱭ᱾ ᱛᱟᱯᱟᱢ ᱠᱟᱱᱟ ᱠᱤᱱ᱾ ᱫᱚᱢᱮ ᱵᱤᱱ ᱦᱟᱞᱞᱟᱭᱮᱫᱼᱟ, ᱥᱟᱱᱛᱤ ᱥᱟᱶᱛᱮ ᱫᱩᱲᱩᱵ ᱵᱤᱱ᱾ ᱢᱟᱥᱴᱟᱨ ᱜᱚᱢᱠᱮ, ᱛᱮᱦᱮᱧ ᱢᱟ ᱥᱟᱱᱛᱤ ᱢᱟ ᱵᱟᱭ ᱦᱮᱡ ᱠᱟᱱᱟ, ᱚᱠᱚᱭ ᱥᱟᱶ ᱞᱤᱧ ᱫᱩᱲᱩᱵᱼᱟ? ᱵᱚᱫᱢᱟᱥ ᱜᱤᱫᱽᱨᱟᱹ, ᱫᱚᱢᱮ ᱵᱤᱱ ᱦᱟᱞᱞᱟᱭᱮᱫᱼᱟ, ᱚᱸᱰᱮ ᱜᱮ ᱫᱩᱲᱩᱵ ᱠᱚᱜ ᱵᱤᱱ᱾ ᱢᱟᱥᱮ ᱢᱮᱜᱷᱨᱟᱡᱽ, ᱛᱤᱸᱜᱩᱱ ᱢᱮ᱾ ᱫᱚᱢᱮᱢ ᱦᱟᱞᱞᱟᱭᱮᱫᱼᱟ, ᱢᱟᱥᱮ ᱵᱟᱹᱞᱴᱤᱱ ᱵᱟᱱᱟᱢ ᱢᱮ᱾ ᱥᱚᱭ ᱮᱠᱟᱨ ᱵᱟ ᱩᱞᱴᱟᱹ ᱩᱞᱴᱟᱹ ᱵᱟᱹᱞᱴᱤ᱾ ᱢᱟᱥᱮ ᱟᱨ ᱥᱟᱠᱪᱤ ᱵᱟᱱᱟᱢ ᱢᱮ᱾ ᱥᱚᱭ ᱮᱠᱟᱨ ᱦᱮᱠᱪᱟ ᱦᱮᱠᱪᱤ ᱥᱟᱠᱪᱤ᱾ ᱢᱟᱥᱮ ᱢᱟᱥᱴᱟᱨ ᱜᱚᱢᱠᱮ, ᱟᱢ ᱠᱷᱟᱹᱨᱟᱹᱭ ᱵᱟᱱᱟᱢ ᱢᱮ᱾ ᱵᱚᱫᱢᱟᱥ ᱜᱤᱫᱽᱨᱟᱹ, ᱢᱟᱥᱴᱟᱨ ᱠᱚᱦᱚᱸ ᱠᱚ ᱠᱩᱞᱤ ᱠᱚᱣᱟ᱾ ᱫᱩᱲᱩᱵ ᱢᱮ᱾ ᱢᱟᱥᱮ ᱯᱚᱸᱰᱟ, ᱟᱢ ᱛᱤᱸᱜᱩᱱ ᱢᱮ᱾ ᱛᱤᱥᱮᱢ ᱡᱟᱱᱟᱢ ᱟᱠᱟᱱᱟ? ᱞᱟᱹᱭ ᱢᱮᱥᱮ᱾ ᱢᱟᱥᱴᱟᱨ ᱜᱚᱢᱠᱮ, ᱤᱧ ᱫᱚ ᱵᱩᱫᱷᱵᱟᱨ ᱫᱤᱱ ᱨᱤᱧ ᱡᱟᱱᱟᱢ ᱟᱠᱟᱱᱟ᱾ ᱢᱟᱥᱴᱟᱨ ᱜᱚᱢᱠᱮ, ᱟᱢ ᱫᱚ ᱛᱤᱥᱮᱢ ᱡᱟᱱᱟᱢ ᱟᱠᱟᱱᱟ, ᱢᱟᱥᱮ ᱞᱟᱹᱭ ᱢᱮ? ᱤᱧ ᱫᱚ ᱨᱚᱵᱤᱵᱟᱨ ᱦᱤᱞᱳᱜ ᱤᱧ ᱡᱟᱱᱟᱢ ᱟᱠᱟᱱᱟ᱾ ᱢᱟᱥᱴᱟᱨ ᱜᱚᱢᱠᱮ, ᱮᱲᱮᱭᱮᱫ ᱞᱮᱭᱟᱢ ᱥᱮ? ᱨᱳᱵᱵᱟᱨ ᱢᱟ ᱪᱷᱩᱴᱤ ᱜᱮ ᱫᱚ᱾ ᱟᱪᱪᱷᱟ ᱯᱚᱸᱰᱟ, ᱫᱩᱲᱩᱵ ᱢᱮ᱾ ᱟᱨ ᱜᱟᱯᱟ ᱫᱚ ᱢᱤᱫᱴᱮᱡ ᱢᱚᱱᱤᱴᱟᱨ ᱠᱚ ᱪᱩᱱᱟᱹᱣᱮᱭᱟ, ᱫᱚᱢᱮ ᱯᱮ ᱦᱟᱨᱞᱟᱭᱮᱜᱼᱟ᱾ ᱟᱨ ᱤᱧ ᱞᱚᱜᱚᱱ ᱵᱟᱹᱧ ᱦᱮᱡ ᱜᱚᱫᱚᱜ ᱨᱮᱦᱚᱸ ᱩᱱᱤ ᱱᱟᱦᱟᱜ ᱮ ᱧᱮᱞ ᱦᱟᱛᱟᱲ ᱯᱮᱭᱟ᱾ ᱴᱷᱤᱠ ᱜᱮᱭᱟ, ᱨᱮᱵᱮᱱ ᱢᱮᱱᱟᱜ ᱯᱮᱭᱟ ᱥᱮ? ᱦᱚᱸ, ᱴᱷᱤᱠ ᱜᱮᱭᱟ ᱛᱟᱦᱚᱞᱮ, ᱴᱷᱤᱠ ᱜᱮᱭᱟ᱾ ᱟᱪᱪᱷᱟ, ᱛᱮᱦᱮᱧ ᱫᱚᱵᱚ ᱪᱷᱩᱴᱤᱜᱼᱟ, ᱴᱟᱭᱤᱢ ᱠᱚ ᱦᱩᱭ ᱡᱟᱨᱣᱟᱭᱮᱱᱟ᱾ ᱴᱷᱤᱠ ᱜᱮᱭᱟ, ᱫᱩ, ᱛᱮᱦᱮᱧ ᱫᱚ ᱦᱩᱭᱱᱟ, ᱪᱷᱩᱴᱤᱜᱼᱟ ᱵᱚ᱾ ᱟᱪᱪᱷᱟ, ᱛᱮᱦᱮᱧ ᱫᱚ ᱢᱚᱱᱤᱴᱟᱨ ᱵᱚ ᱪᱩᱱᱟᱹᱣᱮᱭᱟ, ᱫᱚᱢᱮ ᱯᱮ ᱦᱟᱞᱞᱟᱭᱟ᱾ ᱤᱧ, ᱤᱧ᱾ ᱢᱟᱥᱮ ᱤᱧ 5ᱴᱟ ᱵᱟᱡᱮ ᱥᱠᱩᱞ ᱵᱟᱭ ᱦᱤᱡᱩᱜ᱾ ᱤᱧ ᱦᱮᱡ ᱜᱮ ᱵᱟᱭ ᱦᱤᱡᱩᱜ᱾ ᱩᱱᱤ ᱫᱚ ᱵᱟᱝ᱾ ᱱᱩᱭ ᱫᱚ ᱵᱟᱝ᱾ ᱟᱪᱪᱷᱟ, ᱢᱤᱫᱴᱟᱝ ᱠᱚᱥᱪᱟᱱ ᱤᱧ ᱠᱩᱞᱤ ᱯᱮᱭᱟ ᱟᱨ ᱚᱱᱟ ᱡᱟᱦᱟᱸᱭ ᱞᱟᱹᱭᱟ ᱩᱱᱤ ᱜᱮ ᱢᱚᱱᱤᱴᱟᱨ ᱠᱚ ᱛᱤᱸᱜᱩᱭᱮᱭᱟ᱾ ᱟᱪᱪᱷᱟ, ᱢᱟ ᱚᱱᱛᱮ ᱵᱟᱦᱨᱮ ᱥᱮᱫ ᱨᱮ ᱛᱤᱸᱜᱩᱱ ᱯᱮ ᱞᱟᱭᱤᱱ ᱞᱟᱭᱤᱱ ᱛᱮ ᱟᱨ ᱢᱤᱫ ᱦᱚᱲ ᱢᱤᱫ ᱦᱚᱲ ᱛᱮ ᱵᱚᱞᱚᱱ ᱯᱮ᱾ ᱵᱟᱦᱟᱫᱩᱨ, ᱵᱚᱞᱚᱱ ᱢᱮ᱾ ᱥᱤᱧ ᱢᱮ, ᱥᱤᱧ ᱛᱚᱨᱟᱭ ᱢᱮ᱾ ᱢᱟᱥᱮ ᱵᱟᱦᱟᱫᱩᱨ, ᱞᱟᱹᱭ ᱢᱮ, ᱱᱚᱣᱟ ᱥᱟᱹᱫᱷᱤᱱ ᱵᱷᱟᱨᱚᱛ ᱨᱤᱱᱤᱡ ᱢᱟᱲᱟᱝ ᱯᱨᱚᱫᱷᱟᱱ ᱢᱚᱱᱛᱨᱤ ᱫᱚ ᱚᱠᱚᱭ ᱛᱟᱦᱮᱸ ᱠᱟᱱᱟ? ᱥᱚᱨᱡᱤᱭᱚ ᱯᱚᱱᱰᱤᱛ ᱡᱚᱣᱟᱦᱚᱨᱞᱟᱞ ᱱᱮᱦᱨᱩ᱾ ᱟᱪᱪᱷᱟ, ᱫᱚᱥᱟᱨ ᱠᱚᱥᱪᱟᱱ ᱞᱟᱹᱭ ᱢᱮ, ᱵᱷᱟᱨᱚᱛ ᱛᱤᱥ ᱥᱟᱹᱫᱷᱤᱱ ᱞᱮᱱᱟ? ᱨᱮᱡᱤᱥᱴᱟᱨ ᱞᱮᱫ ᱠᱚ 1847 ᱨᱮ, ᱢᱮᱱᱠᱷᱟᱱ ᱦᱩᱭ ᱫᱚ 1947 ᱨᱮ ᱥᱟᱹᱫᱷᱤᱱ ᱞᱮᱱᱟ᱾ ᱵᱟᱦᱟᱫᱩᱨ, ᱟᱸᱫᱷᱟ ᱯᱟᱹᱛᱭᱟᱹᱣ ᱨᱮᱢ ᱯᱟᱹᱛᱭᱟᱹᱜᱼᱟ ᱥᱮ ᱵᱟᱝ? ᱦᱚᱲ ᱠᱚ ᱞᱟᱹᱭᱟ, ᱢᱮᱱᱠᱷᱟᱱ ᱤᱧ ᱫᱚ ᱵᱟᱹᱧ ᱯᱟᱹᱛᱭᱟᱹᱜᱼᱟ᱾ ᱟᱪᱪᱷᱟ, ᱴᱷᱤᱠ ᱜᱮᱭᱟ, ᱫᱩ ᱟᱢ ᱫᱚ ᱚᱰᱚᱠ ᱞᱮᱱ ᱢᱮ᱾ ᱟᱪᱪᱷᱟ, ᱴᱷᱤᱠ ᱜᱮᱭᱟ᱾ ᱵᱟᱦᱟᱫᱩᱨ, ᱢᱟᱥᱴᱟᱨ ᱪᱮᱫ ᱠᱚ ᱠᱩᱞᱤ ᱠᱮᱫ ᱢᱮᱭᱟ? ᱱᱤᱛᱚᱜ ᱥᱚᱢᱚᱭ ᱵᱟᱹᱪᱩᱜ ᱟᱱᱟ, ᱠᱷᱟᱹᱞᱤ ᱩᱛᱛᱚᱨ ᱛᱮᱧ ᱞᱟᱹᱭᱟᱢ ᱠᱟᱱᱟ, ᱚᱱᱟ ᱭᱟᱫ ᱠᱟᱛᱮ ᱜᱮ ᱪᱟᱞᱟᱜ ᱢᱮ᱾ ᱴᱷᱤᱠ ᱜᱮᱭᱟ᱾ ᱟᱪᱪᱷᱟ, ᱴᱷᱤᱠ ᱜᱮᱭᱟ, ᱩᱛᱛᱚᱨ ᱛᱮᱜᱮ ᱭᱟᱫ ᱤᱫᱤ᱾ ᱩᱛᱛᱚᱨ ᱛᱮᱜᱮ ᱭᱟᱫ ᱤᱫᱤ᱾ ᱢᱟᱲᱟᱝ ᱨᱮᱱᱟᱜ ᱩᱛᱛᱚᱨ ᱫᱚ ᱦᱩᱭᱩᱜ ᱠᱟᱱᱟ ᱯᱚᱱᱰᱤᱛ ᱡᱚᱣᱟᱦᱚᱨᱞᱟᱞ ᱱᱮᱦᱨᱩ᱾ ᱫᱚᱥᱟᱨ ᱨᱮᱱᱟᱜ ᱩᱛᱛᱚᱨ ᱫᱚ ᱦᱩᱭᱩᱜ ᱠᱟᱱᱟ ᱨᱮᱡᱤᱥᱴᱟᱨ ᱞᱮᱫᱼᱟ ᱠᱚ 1847 ᱨᱮ, ᱢᱮᱱᱠᱷᱟᱡ ᱫᱚ ᱦᱩᱭ ᱫᱚ 1947 ᱨᱮ᱾ ᱛᱮᱥᱟᱨ ᱠᱩᱠᱞᱤ ᱫᱚ ᱦᱚᱲ ᱠᱚ ᱢᱮᱱᱟ, ᱢᱮᱱᱠᱷᱟᱱ ᱤᱧ ᱫᱚ ᱵᱟᱹᱧ ᱯᱟᱹᱛᱭᱟᱹᱜᱼᱟ᱾ ᱟᱪᱪᱷᱟ᱾ ᱴᱷᱤᱠ ᱜᱮᱭᱟ, ᱛᱟᱦᱚᱞᱮ ᱢᱟ ᱵᱚᱞᱚᱱ ᱢᱮ᱾ ᱴᱷᱤᱠ ᱜᱮᱭᱟ᱾ ᱤᱱᱟᱹ ᱯᱚᱨᱮ ᱚᱠᱚᱭ ᱢᱮᱱᱟᱜ ᱯᱮᱭᱟ? ᱡᱮ ᱵᱚᱞᱚᱱ ᱯᱮ᱾ ᱟᱪᱪᱷᱟ, ᱪᱮᱫ ᱛᱟᱢ ᱧᱩᱛᱩᱢ? ᱦᱤᱲᱤᱧ ᱠᱮᱫᱟᱹᱧ᱾ ᱯᱚᱱᱰᱤᱛ ᱡᱚᱣᱟᱦᱚᱨᱞᱟᱞ ᱱᱮᱦᱨᱩ᱾ ᱟᱪᱪᱷᱟ, ᱢᱟᱥᱮ ᱞᱟᱹᱭ ᱢᱮ, ᱛᱤᱥᱮᱢ ᱡᱟᱱᱟᱢ ᱞᱮᱱᱟ? ᱪᱮᱥᱴᱟ ᱞᱮᱫᱼᱟ ᱠᱚ 1847 ᱨᱮ, ᱢᱮᱱᱠᱷᱟᱱ ᱦᱩᱭ ᱫᱚ 1947 ᱨᱮ᱾ ᱟᱢ ᱫᱚ ᱫᱚᱢᱮᱢ ᱦᱟᱵᱞᱟ ᱜᱮᱭᱟ᱾ ᱦᱚᱲ ᱠᱚ ᱞᱟᱹᱭᱟ, ᱢᱮᱱᱠᱷᱟᱱ ᱤᱧ ᱫᱚ ᱵᱟᱹᱧ ᱯᱟᱹᱛᱭᱟᱹᱜᱼᱟ᱾ ᱪᱟᱞᱟᱜ ᱢᱮ ᱛᱚᱵᱮ ᱫᱚ᱾